ᱪᱤᱞᱤ ᱜᱚ, ᱚᱲᱟᱜ ᱨᱮ ᱢᱮᱱᱟᱜ ᱯᱮᱭᱟ ᱪᱮ ᱵᱟᱝ? ᱚᱠᱚᱭ? ᱤᱧ ᱜᱮ ᱠᱮᱵᱤᱭᱳ, ᱭᱩᱱᱤᱥᱮᱯᱷ ᱦᱮᱞᱛᱷ ᱰᱤᱯᱟᱨᱴ ᱠᱷᱚᱡᱤᱧ ᱦᱮᱡ ᱟᱠᱟᱱᱟ ᱵᱷᱮᱠᱥᱤᱱ ᱮᱢᱚᱜ᱾ ᱢᱮᱱᱠᱷᱟᱱ ᱮᱠᱞᱟ ᱚᱲᱟᱜ ᱨᱮ? ᱮᱠᱞᱟ ᱪᱟᱦᱮ ᱦᱚᱲ ᱥᱟᱢᱟᱝ ᱨᱮ ᱵᱷᱮᱠᱥᱤᱱ ᱫᱚ ᱦᱟᱛᱟᱣ ᱦᱩᱭᱩᱜ ᱜᱮᱭᱟ᱾ ᱟᱭᱳ᱾ ᱯᱨᱮᱥᱟᱨ ᱛᱤᱧ ᱢᱟᱯ ᱢᱮᱭᱟ ᱟᱨ ᱱᱚᱣᱟ ᱛᱤᱧ ᱪᱷᱚᱯ ᱪᱷᱚᱯ ᱢᱮᱭᱟ᱾ ᱤᱧ ᱫᱚ ᱵᱟᱝ ᱟᱹᱛᱤᱧᱟ, ᱛᱤᱱᱟᱹᱜ ᱡᱳᱨ ᱪᱚᱱᱟᱢ ᱦᱟᱹᱥᱩ ᱦᱚᱪᱚᱧᱟ᱾ ᱫᱮᱞᱟ ᱫᱮᱞᱟ, ᱵᱚᱛᱚᱨ ᱠᱟᱛᱮ ᱵᱟᱝ ᱜᱟᱱᱚᱜᱼᱟ᱾ ᱫᱮᱞᱟ ᱦᱤᱡᱩᱜ ᱢᱮ, ᱫᱮᱞᱟ᱾ ᱟᱭᱳ ᱱᱟ, ᱜᱚᱡ ᱠᱤᱫᱤᱧᱟᱭ᱾ ᱟᱭᱳ ᱱᱟ, ᱩᱱᱟᱹᱜ ᱢᱚᱴᱟ ᱥᱩᱭ᱾ ᱮ ᱥᱟᱨ, ᱤᱧ ᱫᱚ ᱯᱳᱞᱤᱭᱳ ᱞᱮᱠᱟ ᱢᱚᱪᱟ ᱨᱮᱜᱮ ᱴᱚᱯᱟᱹᱧ ᱢᱮ᱾ ᱴᱚᱯ ᱢᱚᱯ ᱠᱚᱫᱚ ᱵᱟᱝ, ᱟᱢ ᱫᱚ ᱰᱟᱵ ᱟᱨ ᱰᱟᱵ ᱜᱮ ᱜᱟᱱᱚᱜᱼᱟ᱾ ᱵᱟᱢ ᱧᱮᱞᱮᱫ ᱨᱟᱱ ᱛᱤᱱᱟᱹᱜ ᱫᱟᱹᱨᱭᱟᱹ ᱜᱮᱭᱟ? ᱟᱭᱳ ᱱᱟ, ᱜᱚᱡ ᱠᱤᱫᱤᱧᱟᱭ᱾ ᱢᱟ, ᱢᱟ, ᱱᱚᱝᱠᱟ ᱧᱚᱜ ᱢᱮ ᱯᱮᱸᱫᱟ ᱛᱟᱢ᱾ ᱢᱟ᱾ ᱦᱟᱯᱮ ᱥᱮ ᱱᱟ᱾ ᱟᱞᱚᱢ ᱦᱟᱹᱥᱩ ᱦᱚᱪᱚᱧᱟ᱾ ᱮᱠᱫᱚᱢ ᱵᱟᱹᱧ ᱦᱟᱹᱥᱩ ᱢᱮᱭᱟ, ᱱᱚᱛᱮ ᱢᱮ ᱵᱮᱥ ᱴᱷᱤᱠ᱾ ᱟᱭᱳ ᱱᱟ, ᱤᱧ ᱫᱚ ᱵᱟᱝ᱾ ᱟᱹᱪᱩᱨᱚᱜ ᱢᱮ ᱱᱚᱛᱮ, ᱟᱹᱪᱩᱨᱚᱜ ᱢᱮ᱾ ᱚᱱᱠᱟ ᱫᱚ ᱱᱟ ᱵᱟᱝ, ᱪᱮᱫ ᱞᱮᱠᱟ ᱨᱟᱱᱤᱝ ᱠᱚᱱᱰᱤᱥᱚᱱ ᱨᱤᱧ ᱥᱩᱭ ᱢᱮᱭᱟ᱾ ᱛᱚᱵᱮ? ᱯᱮᱸᱫᱟ ᱛᱟᱢ ᱱᱚᱝᱠᱟᱭ ᱢᱮ᱾ ᱢᱟ᱾ ᱟᱭᱳ ᱱᱟ, ᱜᱚᱡ ᱠᱤᱫᱤᱧᱟ᱾ ᱛᱷᱤᱨ ᱢᱮ, ᱟᱞᱚᱢ ᱦᱟᱞᱮ᱾ ᱚᱠᱟᱭᱮᱱᱟ?